ᱛᱮᱦᱮᱧᱟᱜ ᱜᱟᱞᱢᱟᱨᱟᱣ ᱛᱮᱱᱟᱜ ᱫᱚ ᱱᱚᱣᱟ ᱜᱚᱰ ᱵᱚᱸᱜᱟ ᱵᱟᱠᱷᱨᱟ ᱛᱮᱵᱚᱱ ᱜᱟᱞᱢᱟᱨᱟᱣᱟ᱾ ᱟᱪᱪᱷᱟ᱾ ᱟᱫᱚ ᱱᱟᱦᱟᱜ ᱜᱚᱢᱠᱮ, ᱛᱟᱦᱚᱞᱮ ᱜᱚᱰ ᱵᱚᱸᱜᱟ ᱫᱚ ᱪᱮᱫ ᱞᱮᱠᱟ, ᱚᱠᱟ ᱨᱮᱵᱚᱱ ᱵᱚᱸᱜᱟ ᱵᱩᱨᱩᱜ ᱠᱟᱱᱟ? ᱦᱮᱸ, ᱟᱹᱰᱤ ᱡᱚᱛᱷᱟᱛ ᱠᱟᱛᱷᱟ ᱠᱟᱱᱟ᱾ ᱢᱟ ᱛᱚᱵᱮ ᱠᱷᱟᱱ ᱱᱚᱣᱟ ᱜᱚᱰ ᱵᱚᱸᱜᱟ ᱵᱟᱠᱷᱨᱟ ᱡᱟᱦᱟᱸ ᱛᱷᱩᱛᱤ, ᱱᱚᱣᱟ ᱟᱸᱡᱚᱢ ᱞᱟᱹᱜᱤᱫ ᱛᱮ ᱫᱮᱥ ᱠᱚ ᱫᱤᱥᱚᱢ ᱠᱚᱴᱷᱮᱱ ᱛᱟᱦᱮᱸᱭᱮᱱᱟ ᱢᱟᱲᱟᱝ ᱨᱮᱜᱮ ᱢᱟᱱᱚᱛ ᱡᱚᱦᱟᱨ᱾ ᱛᱚ, ᱡᱟᱦᱟᱸ ᱜᱚᱰ ᱵᱚᱸᱜᱟ ᱨᱮᱱᱟᱜ ᱠᱟᱛᱷᱟᱢ ᱞᱟᱹᱭᱫᱟ, ᱱᱚᱣᱟ ᱜᱚᱰ ᱢᱟᱱᱮ ᱦᱩᱭᱩᱜ ᱠᱟᱱᱟ ᱜᱩᱯᱤ ᱴᱟᱺᱰᱤ᱾ ᱟᱪᱪᱷᱟ, ᱟᱪᱪᱷᱟ, ᱟᱪᱪᱷᱟ᱾ ᱜᱩᱯᱤ ᱴᱟᱺᱰᱤ ᱢᱮᱱᱛᱮ, ᱥᱮᱫᱟᱭ ᱫᱚ ᱰᱟᱝᱨᱟ ᱠᱚ, ᱠᱟᱲᱟ ᱠᱚ ᱠᱟᱲᱦᱟᱨ ᱠᱟᱠᱚ ᱠᱟᱱ ᱛᱟᱦᱮᱸᱫ ᱠᱚ᱾ ᱟᱹᱰᱤ ᱥᱟᱸᱜᱮ ᱠᱚ ᱛᱟᱦᱮᱸ ᱠᱟᱱᱟ ᱛᱚ, ᱩᱱᱟᱹᱜ ᱠᱷᱩᱱᱴᱤ ᱚᱠᱟᱨᱮᱢ ᱧᱟᱢᱟ, ᱡᱚᱲᱟ ᱚᱠᱟᱨᱮᱢ ᱧᱟᱢᱟ? ᱟᱫᱚ ᱠᱚ ᱠᱟᱲᱦᱟᱨ ᱠᱟᱠᱚᱣᱟ ᱜᱟᱹᱭ ᱠᱚ᱾ ᱦᱳᱭ, ᱚᱱᱟ ᱢᱟ ᱠᱟᱲᱦᱟᱨ ᱫᱚ ᱱᱟᱣᱟ ᱠᱟᱛᱷᱟ ᱜᱮ ᱟᱸᱡᱚᱢᱚᱜ ᱠᱟᱱᱟ᱾ ᱟᱫᱚ ᱱᱟᱦᱟᱜ ᱠᱟᱲᱦᱟᱨ ᱫᱚ ᱚᱠᱟ ᱞᱮᱠᱟᱱ ᱡᱤᱱᱤᱥ ᱠᱟᱱᱟ, ᱥᱮ ᱚᱠᱟ ᱞᱮᱠᱟ ᱠᱚ? ᱠᱟᱲᱦᱟᱨ ᱫᱚ ᱱᱟᱣᱟ ᱠᱟᱛᱷᱟ ᱫᱚ ᱵᱟᱝ ᱠᱟᱱᱟ, ᱢᱟᱨᱮ ᱠᱟᱛᱷᱟ ᱠᱟᱱ ᱜᱮᱭᱟ᱾ ᱦᱳᱭ᱾ ᱚᱱᱟ ᱫᱚ ᱦᱚᱭᱛᱳ ᱟᱹᱭᱩᱵ ᱵᱮᱲᱟ ᱫᱚ ᱜᱚᱲᱟ ᱨᱮᱠᱚ ᱛᱟᱦᱮᱸᱭᱮᱱᱟ᱾ ᱟᱪᱪᱷᱟ, ᱟᱪᱪᱷᱟ᱾ ᱟᱫᱚ ᱜᱚᱲᱟ ᱨᱮ ᱱᱚᱝᱠᱟ ᱦᱚᱸ ᱧᱮᱞ ᱟᱠᱟᱱᱟ, ᱛᱚᱞ ᱠᱟᱠᱚᱣᱟ ᱠᱚ ᱠᱷᱩᱱᱴᱤ ᱨᱮ, ᱟᱨ ᱵᱟᱝ ᱨᱮᱫᱚ ᱚᱱᱟ ᱠᱚ ᱦᱩᱲᱠᱟᱹᱲ ᱠᱟᱠᱚᱣᱟ᱾ ᱟᱫᱚ ᱚᱱᱟ ᱦᱚᱸᱠᱚ ᱞᱟᱹᱭᱟ ᱠᱟᱲᱦᱟᱨ᱾ ᱟᱪᱪᱷᱟ, ᱟᱪᱪᱷᱟ᱾ ᱟᱫᱚ ᱥᱮᱛᱟᱜ ᱵᱮᱲᱟ ᱫᱚ ᱦᱟᱸᱜ ᱚᱸᱰᱮ ᱠᱷᱚᱱ ᱠᱚ ᱚᱰᱳᱠ ᱠᱚᱛᱮ, ᱟᱫᱚ ᱢᱤᱫᱴᱟᱝ ᱥᱩᱨ ᱧᱚᱜ ᱡᱟᱭᱜᱟ ᱨᱮᱠᱚ ᱮᱴᱮᱫ ᱟᱠᱟᱫᱟ, ᱢᱟᱱᱮ ᱠᱚ ᱪᱷᱟᱲ ᱟᱠᱟᱫᱟ᱾ ᱟᱪᱪᱷᱟ, ᱟᱪᱪᱷᱟ᱾ ᱟᱫᱚ ᱚᱸᱰᱮ ᱠᱚ ᱞᱟᱜᱟ ᱥᱟᱢᱵᱟᱣ ᱠᱟᱠᱚᱣᱟ᱾ ᱟᱫᱚ ᱚᱱᱟ ᱦᱚᱸ ᱠᱟᱲᱦᱟᱨ ᱠᱚ ᱞᱟᱹᱭ ᱜᱮᱭᱟ᱾ ᱚ, ᱟᱪᱪᱷᱟ᱾ ᱟᱫᱚ ᱚᱸᱰᱮ ᱠᱷᱚᱱ ᱦᱟᱸᱜ ᱡᱚᱠᱷᱚᱱ ᱠᱚ ᱟᱲᱟᱜ ᱤᱫᱤ ᱠᱚᱣᱟ ᱵᱟᱹᱥᱭᱟᱹᱢ ᱵᱮᱲᱟ, ᱟᱫᱚ ᱩᱱ ᱢᱟᱨᱟᱝ ᱟᱹᱛᱩ ᱛᱚ ᱢᱤᱫ ᱛᱮᱠᱚ ᱜᱩᱯᱤᱭᱟ᱾ ᱛᱟᱦᱞᱮ ᱢᱤᱫᱴᱟᱝ ᱡᱟᱭᱜᱟ ᱨᱮᱠᱚ ᱜᱚᱴ ᱠᱚᱣᱟ᱾ ᱟᱪᱪᱷᱟ᱾ ᱚᱱᱟ ᱫᱚ ᱤᱫᱤ ᱥᱚᱢᱚᱭ ᱦᱚᱸ ᱦᱩᱭ ᱫᱟᱲᱮᱭᱟᱜᱼᱟ ᱟᱨ ᱟᱹᱜᱩ ᱥᱚᱢᱚᱭ ᱦᱚᱸ᱾ ᱤᱫᱤ ᱥᱚᱢᱚᱭ ᱦᱚᱭᱛᱳ ᱚᱸᱰᱮ ᱠᱚ ᱜᱚᱴ ᱦᱟᱛᱟᱲ ᱠᱮᱫ ᱠᱚᱣᱟ, ᱜᱚᱴᱟ ᱥᱮᱱ ᱪᱮᱛᱟᱱ ᱴᱚᱞᱟ ᱞᱟᱛᱟᱨ ᱴᱚᱞᱟ ᱨᱮᱱ ᱠᱚ ᱞᱟᱜᱟ ᱟᱹᱜᱩ ᱠᱮᱫ ᱠᱚᱣᱟ, ᱟᱫᱚ ᱠᱚ ᱤᱫᱤ ᱠᱚᱣᱟ ᱟᱹᱛᱤᱧ᱾ ᱟᱫᱚ ᱚᱸᱰᱮ ᱡᱟᱦᱟᱸ ᱨᱮᱠᱚ ᱜᱚᱴ ᱠᱚᱣᱟ, ᱚᱱᱟ ᱫᱚᱠᱚ ᱞᱟᱹᱭᱟ ᱜᱚᱴ ᱴᱟᱺᱰᱤ᱾ ᱟᱫᱚ ᱟᱵᱚ ᱥᱟᱱᱛᱟᱲ ᱥᱚᱢᱟᱡᱽ ᱨᱮ ᱱᱚᱣᱟ ᱥᱚᱦᱨᱟᱭ ᱨᱮ ᱜᱚᱴ ᱨᱮᱵᱚᱱ ᱵᱚᱸᱜᱟᱜᱼᱟ᱾ ᱥᱚᱦᱨᱟᱭ ᱨᱮ ᱜᱚᱴ ᱨᱮᱵᱚᱱ ᱵᱚᱸᱜᱟᱜᱼᱟ, ᱢᱮᱱᱫᱚ ᱫᱟᱸᱥᱟᱭ ᱪᱟᱸᱫᱚ ᱢᱩᱪᱟᱹᱫ ᱦᱤᱞᱳᱜ᱾ ᱟᱪᱪᱷᱟ, ᱟᱪᱪᱷᱟ᱾ ᱫᱟᱸᱥᱟᱭ ᱪᱟᱸᱫᱚ ᱢᱩᱪᱟᱹᱫ ᱢᱮᱱᱛᱮ ᱫᱚ ᱚᱱᱟ ᱛᱟᱹᱨᱤᱠᱷ ᱫᱚ ᱵᱟᱝᱟ, ᱡᱟᱦᱟᱸ ᱫᱟᱸᱥᱟᱭ ᱵᱚᱱ ᱮᱱᱮᱡ ᱠᱮᱫ ᱫᱚ, ᱚᱱᱟ ᱯᱚᱨ ᱡᱟᱦᱟᱸ ᱠᱩᱱᱟᱹᱢᱤᱭᱮᱱᱟ, ᱚᱱᱟ ᱫᱚ ᱯᱩᱨᱟᱹᱣᱮᱱᱟ ᱪᱟᱸᱫᱚ᱾ ᱚᱱᱟ ᱛᱟᱭᱚᱢ ᱡᱟᱦᱟᱸ ᱪᱟᱸᱫᱚᱭ ᱢᱩᱪᱟᱹᱫᱚᱜ ᱠᱟᱱᱟ, ᱡᱮ ᱦᱤᱞᱳᱜ ᱟᱢᱵᱟᱵᱟᱹᱥᱭᱟᱹ, ᱟᱪᱪᱷᱟ, ᱚᱱᱟ ᱫᱚ ᱫᱟᱸᱥᱟᱭ ᱪᱟᱸᱫᱚ ᱢᱩᱪᱟᱹᱫ ᱠᱚ ᱞᱟᱹᱭᱟ᱾ ᱚ᱾ ᱟᱫᱚ ᱫᱟᱸᱥᱟᱭ ᱪᱟᱸᱫᱚ ᱢᱩᱪᱟᱹᱫ ᱦᱤᱞᱳᱜ ᱟᱵᱚ ᱥᱟᱱᱛᱟᱲ ᱥᱚᱢᱟᱡᱽ ᱨᱮ ᱟᱛᱳ ᱡᱟᱠᱟᱛ ᱛᱮ ᱜᱚᱴ ᱴᱟᱺᱰᱤ ᱨᱮᱵᱚᱱ ᱵᱚᱸᱜᱟ ᱵᱩᱨᱩᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱫᱚ ᱢᱟᱜᱽ ᱥᱟᱞᱮ ᱞᱮᱠᱟᱜᱮ ᱥᱮ ᱮᱨᱚᱜ ᱥᱟᱞᱮ ᱞᱮᱠᱟᱜᱮ, ᱟᱫᱚ ᱚᱱᱟ ᱫᱚ ᱜᱚᱴ ᱴᱟᱺᱰᱤ ᱨᱮ ᱥᱮᱛᱟᱜ ᱵᱮᱲᱟ ᱱᱟᱭᱠᱮ ᱵᱟᱵᱟ ᱡᱟᱦᱟᱸ ᱞᱮᱠᱟᱭ ᱛᱮᱭᱟᱨᱚᱜᱼᱟ, ᱚᱱᱠᱟᱜᱮ ᱛᱮᱭᱟᱨ ᱠᱟᱛᱮ ᱟᱹᱛᱩ ᱡᱟᱠᱟᱛ ᱦᱚᱲ ᱫᱟᱲᱮ ᱠᱚ ᱟᱛᱮ, ᱞᱚᱴᱟ ᱫᱟᱜ ᱜᱩᱨᱤᱡ ᱠᱚ ᱟᱛᱮ ᱡᱟᱦᱟᱸ ᱞᱮᱠᱟ ᱵᱚᱸᱜᱟ ᱵᱩᱨᱩ ᱵᱚᱱ ᱪᱟᱞᱟᱜᱼᱟ ᱟᱨᱠᱤ᱾ ᱦᱮᱸ, ᱦᱮᱸ᱾ ᱟᱫᱚ ᱚᱱᱠᱟ ᱜᱮᱠᱚ ᱵᱚᱸᱜᱟ ᱵᱩᱨᱩᱜᱼᱟ ᱚᱸᱰᱮ᱾ ᱟᱪᱪᱷᱟ ᱜᱚᱢᱠᱮ, ᱚᱱᱟ ᱡᱟᱦᱟᱸ ᱜᱚᱴ ᱴᱟᱺᱰᱤ ᱨᱮ ᱵᱚᱸᱜᱟ ᱵᱩᱨᱩ ᱦᱩᱭᱩᱜᱼᱟ, ᱦᱮᱸ᱾ ᱟᱫᱚ ᱱᱟᱦᱟᱜ ᱚᱸᱰᱮ ᱫᱚ ᱫᱟᱲᱮ ᱠᱚ ᱪᱮᱫ ᱞᱮᱠᱟ ᱵᱚᱱ ᱞᱟᱜᱟᱣ ᱠᱚᱣᱟ ᱥᱮ ᱚᱠᱟ ᱞᱮᱠᱟ ᱵᱚᱱ ᱵᱚᱸᱜᱟ ᱵᱩᱨᱩᱭᱮᱫ ᱠᱟᱱᱟ? ᱡᱟᱦᱟᱸ ᱞᱮᱠᱟ ᱢᱟᱜᱽ ᱴᱟᱺᱰᱤ ᱨᱮ, ᱡᱟᱦᱟᱸ ᱞᱮᱠᱟ ᱵᱟᱦᱟ ᱨᱮ, ᱟᱪᱪᱷᱟ᱾ ᱵᱚᱸᱜᱟ ᱫᱚ ᱤᱱᱠᱩ ᱜᱮ, ᱢᱟᱱᱮ ᱢᱟᱨᱟᱝ ᱵᱩᱨᱩ ᱜᱮ, ᱡᱟᱦᱮᱨ ᱮᱨᱟ ᱜᱮ, ᱢᱚᱬᱮ ᱠᱚ ᱛᱩᱨᱩᱭ ᱠᱚᱜᱮ ᱟᱨ ᱥᱤᱢᱟᱹ ᱥᱟᱹᱲ ᱵᱚᱸᱜᱟ ᱜᱮ᱾ ᱵᱚᱸᱜᱟ ᱵᱩᱨᱩ ᱫᱚ ᱤᱱᱠᱩ ᱠᱚᱜᱮ᱾ ᱟᱪᱪᱷᱟ, ᱟᱪᱪᱷᱟ, ᱟᱪᱪᱷᱟ᱾ ᱟᱫᱚ ᱮᱴᱟᱜ ᱵᱚᱸᱜᱟ ᱠᱷᱚᱱ ᱜᱚᱴ ᱴᱟᱺᱰᱤ ᱨᱮ ᱵᱚᱸᱜᱟ ᱫᱚ ᱚᱸᱰᱮ ᱫᱚ ᱵᱷᱮᱜᱟᱨ ᱫᱚ ᱢᱤᱫᱴᱟᱝ ᱢᱮᱱᱟᱜᱼᱟ, ᱚᱸᱰᱮ ᱫᱚ ᱵᱮᱞᱮ ᱵᱚᱱ ᱞᱟᱜᱟᱣᱟ᱾ ᱵᱮᱞᱮ ᱵᱟᱝ? ᱦᱳᱭ᱾ ᱟᱫᱚ ᱡᱚᱠᱷᱚᱱ ᱡᱟᱦᱮᱨ ᱨᱮᱵᱚᱱ ᱵᱚᱸᱜᱟᱜ ᱠᱟᱱᱟ, ᱩᱱ ᱫᱚ ᱡᱟᱦᱮᱨ ᱮᱨᱟ ᱵᱚᱱ ᱞᱟᱦᱟᱭᱮ ᱠᱟᱱᱟ, ᱤᱱᱟᱹ ᱛᱟᱭᱚᱢ ᱢᱟᱨᱟᱝ ᱵᱩᱨᱩ, ᱤᱱᱟᱹ ᱛᱟᱭᱚᱢ ᱢᱚᱬᱮ ᱠᱚ᱾ ᱚ᱾ ᱢᱮᱱᱠᱷᱟᱱ ᱢᱟᱜᱽ ᱥᱟᱞᱮ ᱨᱮᱫᱚ ᱡᱟᱦᱟᱸ ᱡᱟᱦᱮᱨ ᱠᱷᱚᱱ ᱵᱟᱦᱨᱮ ᱵᱚᱱ ᱵᱚᱸᱜᱟᱜ ᱠᱟᱱᱟ ᱢᱟᱜᱽ ᱴᱟᱺᱰᱤ ᱨᱮ, ᱟᱨ ᱜᱚᱴ ᱵᱚᱸᱜᱟ ᱨᱮᱫᱚ ᱩᱱ ᱫᱚ ᱡᱟᱦᱮᱨ ᱮᱨᱟ ᱫᱚ ᱵᱟᱵᱚᱱ ᱞᱟᱦᱟᱭᱮᱭᱟ, ᱚᱸᱰᱮ ᱫᱚ ᱢᱟᱨᱟᱝ ᱵᱩᱨᱩ ᱵᱚᱱ ᱞᱟᱦᱟᱭᱮᱭᱟ᱾ ᱟᱪᱪᱷᱟ, ᱟᱪᱪᱷᱟ᱾ ᱢᱮᱱᱮᱫ ᱫᱚ ᱱᱚᱣᱟ ᱠᱟᱱᱟ, ᱡᱟᱦᱮᱨ ᱨᱮᱫᱚ ᱢᱟᱨᱟᱝ ᱵᱚᱸᱜᱟ ᱠᱟᱱᱟᱭ ᱡᱟᱦᱮᱨ ᱮᱨᱟ, ᱚᱱᱟᱛᱮ ᱚᱸᱰᱮ ᱫᱚ ᱡᱟᱦᱮᱨ ᱮᱨᱟ ᱜᱮ ᱞᱟᱦᱟᱜᱼᱟᱭ᱾ ᱡᱟᱦᱮᱨ ᱵᱟᱫ ᱛᱮ ᱮᱴᱟᱜ ᱡᱟᱭᱜᱟ ᱨᱮ ᱠᱷᱚᱱ ᱵᱚᱱ ᱵᱚᱸᱜᱟᱜ ᱠᱟᱱᱟ, ᱩᱱ ᱫᱚ ᱢᱟᱨᱟᱝ ᱵᱩᱨᱩ ᱵᱚᱱ ᱞᱟᱦᱟᱭᱮ ᱠᱟᱱᱟ᱾ ᱛᱟᱦᱞᱮ ᱚᱱᱠᱟ ᱞᱮᱠᱟ ᱛᱮᱫᱚ ᱜᱚᱴ ᱴᱟᱺᱰᱤ ᱫᱚ ᱯᱳᱭᱞᱳ ᱢᱟᱨᱟᱝ ᱵᱩᱨᱩ, ᱯᱩᱸᱰ ᱥᱟᱺᱰᱤ, ᱤᱱᱟᱹ ᱛᱟᱭᱚᱢ ᱡᱟᱦᱮᱨ ᱮᱨᱟ, ᱦᱮᱲᱟᱜ ᱠᱟᱞᱚᱴ, ᱤᱱᱟᱹ ᱛᱟᱭᱚᱢ ᱢᱚᱬᱮ ᱠᱚ ᱛᱩᱨᱩᱭ ᱠᱚ, ᱡᱟᱦᱟᱸ ᱞᱮᱠᱟᱱᱤᱡ ᱜᱮ ᱢᱤᱫᱴᱟᱝ ᱥᱤᱢ, ᱟᱨ ᱢᱩᱪᱟᱹᱫ ᱥᱮᱫ ᱨᱮ ᱡᱟᱦᱟᱸ ᱞᱮᱠᱟ ᱥᱤᱢᱟᱹ ᱥᱟᱹᱲᱤ, ᱦᱮᱸᱫᱮ ᱥᱤᱢ ᱵᱩᱥᱟᱹᱜ ᱵᱚᱱ ᱵᱚᱸᱜᱟ ᱠᱚᱣᱟ, ᱚᱱᱠᱟ ᱜᱮ᱾ ᱟᱪᱪᱷᱟ, ᱟᱪᱪᱷᱟ᱾ ᱟᱫᱚ ᱱᱚᱰᱮ ᱫᱚ ᱵᱷᱮᱜᱟᱨ ᱫᱚ ᱦᱩᱭᱩᱜ ᱠᱟᱱᱟ, ᱵᱮᱞᱮ ᱵᱚᱱ ᱞᱟᱜᱟᱣᱟ᱾ ᱦᱳᱭ, ᱟᱫᱚ ᱱᱟᱦᱟᱜ ᱵᱮᱞᱮ ᱨᱮᱱᱟᱜ ᱠᱟᱛᱷᱟ ᱢᱟᱢ ᱞᱟᱹᱭᱮᱫ ᱜᱮᱭᱟ, ᱟᱫᱚ ᱱᱤᱛᱚᱜ ᱢᱟ ᱧᱮᱞᱚᱜᱚᱜ ᱠᱟᱱᱟ ᱮᱱᱛᱮ ᱱᱚᱣᱟ ᱯᱳᱞᱴᱨᱤ ᱵᱤᱞᱤ ᱠᱚᱦᱚᱸ ᱧᱟᱢᱚᱜ ᱠᱟᱱᱟ, ᱜᱮᱰᱮ ᱵᱤᱞᱤ ᱠᱚᱦᱚᱸ ᱧᱟᱢᱚᱜ ᱠᱟᱱᱟ᱾ ᱦᱮᱸ᱾ ᱟᱫᱚ ᱱᱟᱦᱟᱜ ᱵᱤᱞᱤ ᱫᱚ ᱚᱠᱟᱴᱟᱜ ᱵᱤᱞᱤ ᱵᱚᱱ ᱚᱸᱰᱮ ᱫᱚ ᱦᱟᱸᱜ ᱵᱚᱱ ᱞᱟᱜᱟᱣᱟ? ᱟᱫᱚ ᱯᱳᱞᱴᱨᱤ ᱵᱤᱞᱤ ᱠᱚᱫᱚ ᱟᱵᱚ ᱫᱚ ᱵᱟᱵᱚᱱ ᱵᱚᱸᱜᱟᱭᱟ, ᱟᱨ ᱜᱮᱰᱮ ᱵᱤᱞᱤ ᱠᱚᱦᱚᱸ ᱵᱟᱝ᱾ ᱚ, ᱡᱟᱦᱟᱸ ᱫᱮᱥᱤ ᱥᱤᱢ᱾ ᱟᱪᱪᱷᱟ, ᱫᱮᱥᱤ ᱥᱤᱢ ᱵᱟᱝ? ᱥᱮᱫᱟᱭ ᱠᱷᱚᱱ ᱡᱟᱦᱟᱸ ᱟᱵᱚ ᱥᱤᱢ ᱛᱮᱵᱚᱱ ᱵᱚᱸᱜᱟᱜ ᱠᱟᱱᱟ, ᱩᱱᱠᱩ ᱥᱤᱢᱟᱜ ᱜᱮ, ᱫᱮᱥᱤ ᱥᱤᱢᱟᱜ ᱵᱤᱞᱤ ᱜᱮ ᱚᱸᱰᱮ ᱫᱚᱵᱚᱱ ᱞᱟᱜᱟᱣᱟ᱾ ᱟᱪᱪᱷᱟ, ᱟᱪᱪᱷᱟ, ᱟᱪᱪᱷᱟ᱾ ᱛᱟᱦᱚᱞᱮ ᱚᱱᱟ ᱵᱤᱞᱤ ᱫᱚ ᱪᱮᱫᱟᱜ ᱵᱚᱱ ᱞᱟᱜᱟᱣᱮᱫᱼᱟ ᱜᱚᱢᱠᱮ? ᱦᱮᱸ, ᱟᱹᱰᱤ ᱡᱚᱛᱷᱟᱛ ᱠᱟᱛᱷᱟ ᱠᱟᱱᱟ ᱟᱨ ᱡᱚᱛᱷᱟᱛ ᱠᱩᱠᱞᱤ ᱠᱟᱱᱟ, ᱟᱨ ᱱᱚᱣᱟ ᱫᱚ ᱵᱟᱰᱟᱭ ᱡᱚᱝ ᱞᱟᱹᱠᱛᱤ ᱠᱟᱱᱟ᱾ ᱦᱳᱭ, ᱦᱳᱭ᱾ ᱟᱫᱚ ᱱᱚᱣᱟ ᱡᱟᱦᱟᱸ ᱜᱚᱴ ᱵᱚᱸᱜᱟ ᱨᱮᱱᱟᱜ ᱵᱚᱸᱜᱟ ᱵᱩᱨᱩ, ᱱᱚᱣᱟ ᱢᱟ ᱦᱟᱸᱜ ᱵᱚᱱ ᱵᱟᱰᱟᱭ ᱟᱠᱟᱫᱟ ᱡᱮ ᱱᱚᱣᱟ ᱫᱚ ᱜᱟᱹᱭ ᱠᱟᱰᱟ ᱥᱟᱨᱦᱟᱣ ᱞᱟᱹᱜᱤᱫ᱾ ᱟᱪᱪᱷᱟ᱾ ᱥᱚᱦᱨᱟᱭ ᱨᱮᱵᱚᱱ ᱵᱚᱸᱜᱟᱜ ᱠᱟᱱᱟ᱾ ᱟᱫᱚ ᱜᱟᱹᱭ ᱠᱟᱰᱟ ᱪᱮᱫᱟᱜ ᱵᱚᱱ ᱥᱟᱨᱦᱟᱣᱮᱫ ᱠᱚᱣᱟ? ᱟᱵᱚ ᱪᱟᱥ ᱠᱟᱹᱢᱤ ᱨᱮᱠᱚ ᱜᱚᱲᱚ ᱟᱵᱚᱱ ᱠᱟᱱᱟ᱾ ᱟᱵᱚ ᱡᱩᱫᱤ ᱠᱩᱰᱤᱛᱮ ᱯᱩ ᱠᱟᱛᱮ ᱵᱚᱱ ᱪᱟᱥᱟ, ᱛᱤᱱᱟᱹᱜ ᱮᱢ ᱪᱟᱥᱟ? ᱢᱤᱫ ᱵᱟᱨ ᱯᱟᱹᱭ ᱜᱟᱱ ᱜᱮᱢ ᱟᱨᱡᱟᱣ ᱫᱟᱲᱮᱭᱟᱜᱼᱟ᱾ ᱛᱟᱦᱚᱞᱮ ᱩᱨᱤᱡ ᱛᱮ ᱥᱤ ᱠᱟᱛᱮ ᱠᱷᱟᱱ ᱟᱹᱰᱤ ᱢᱟᱨᱟᱝ ᱮᱢ ᱪᱟᱥᱟ, ᱟᱢᱫᱟ ᱡᱚᱢᱟᱜ ᱦᱩᱭᱩᱜᱼᱟ᱾ ᱟᱨ ᱵᱟᱹᱫᱽ ᱠᱷᱮᱛ ᱦᱚᱸ ᱚᱱᱟ ᱩᱨᱤᱡ ᱛᱮ ᱢᱟᱱᱮ ᱠᱟᱨᱦᱟ ᱠᱟᱛᱮ ᱠᱚ ᱥᱚᱢᱟᱱᱟ, ᱛᱚᱵᱮ ᱛᱚ ᱵᱟᱹᱫᱽ ᱮᱢ ᱵᱮᱱᱟᱣᱟ᱾ ᱠᱟᱨᱦᱟ ᱠᱟᱛᱮ᱾ ᱠᱟᱨᱦᱟ ᱠᱟᱛᱮ, ᱦᱳᱭ᱾ ᱟᱪᱪᱷᱟ᱾ ᱟᱫᱚ ᱚᱱᱠᱟ ᱞᱮᱠᱟᱛᱮ ᱡᱚᱠᱷᱚᱱ ᱫᱚᱢᱮ ᱵᱚᱱ ᱠᱷᱟᱴᱟᱣᱮᱫ ᱠᱚᱣᱟ, ᱩᱱᱠᱩ ᱵᱮᱡᱟᱨ ᱞᱮᱱᱟ, ᱴᱷᱟᱹᱠᱩᱨ ᱴᱷᱮᱱ ᱠᱚ ᱨᱟᱜ ᱞᱮᱫᱟ ᱡᱮ ᱟᱞᱮ ᱫᱚᱠᱚ ᱠᱷᱟᱴᱟᱣᱮᱫ ᱞᱮᱭᱟ᱾ ᱟᱪᱪᱷᱟ᱾ ᱚᱱᱟᱛᱮ ᱢᱟᱨᱟᱝ ᱵᱩᱨᱩ ᱟᱵᱚᱭ ᱥᱤᱠᱷᱟᱹᱣ ᱠᱮᱫ ᱵᱚᱱᱟ ᱡᱮ ᱱᱩᱠᱩ ᱫᱚ ᱥᱮᱵᱟ ᱠᱚᱯᱮ, ᱡᱚᱛᱚᱱ ᱠᱚᱯᱮ᱾ ᱟᱫᱚ ᱚᱱᱟᱛᱮ ᱚᱱᱟ ᱜᱟᱹᱭ ᱠᱟᱰᱟ ᱥᱟᱨᱦᱟᱣ ᱜᱮ ᱦᱩᱭᱩᱜ ᱠᱟᱱᱟ ᱥᱚᱦᱨᱟᱭ ᱯᱚᱨᱚᱵᱽ ᱫᱚ᱾ ᱟᱫᱚ ᱛᱟᱦᱚᱞᱮ ᱱᱚᱰᱮ ᱡᱚᱠᱷᱚᱱ ᱦᱟᱸᱜ ᱩᱱᱠᱩ ᱫᱚ ᱟᱹᱰᱤ ᱫᱷᱟᱣ ᱵᱚᱱ ᱮᱲᱮ ᱟᱠᱟᱫ ᱠᱚᱣᱟ, ᱚᱱᱟ ᱛᱮᱜᱮ ᱦᱟᱱᱮ ᱢᱟᱜᱽ ᱢᱩᱲᱤ ᱨᱮ ᱡᱟᱦᱟᱸ ᱥᱟᱜᱟᱲ ᱜᱟᱹᱰᱤ ᱵᱚᱱ ᱜᱚᱦᱚᱲᱮᱫ, ᱩᱱᱠᱩ ᱠᱚ ᱩᱥᱩᱞ ᱞᱮᱫᱟ ᱠᱚ, ᱩᱠᱩ ᱞᱮᱫ ᱠᱚᱣᱟᱭ ᱢᱟᱨᱟᱝ ᱵᱩᱨᱩ᱾ ᱚ, ᱟᱪᱪᱷᱟ, ᱟᱪᱪᱷᱟ᱾ ᱟᱫᱚ ᱚᱱᱟᱛᱮ ᱱᱩᱠᱩ ᱠᱚ ᱞᱟᱹᱭᱫᱟ ᱡᱮ, ᱢᱟᱹᱱᱢᱤ ᱠᱚ ᱞᱟᱹᱭᱫᱟ, ᱛᱟᱦᱚᱞᱮ ᱟᱞᱮ ᱦᱚᱸ ᱦᱟᱸᱜ ᱞᱮ ᱥᱮᱵᱟᱭᱮᱭᱟ ᱴᱷᱤᱠ ᱜᱮ, ᱛᱚ ᱟᱞᱮ ᱪᱤᱠᱟᱹ ᱛᱮᱞᱮ ᱵᱩᱡᱷᱟᱹᱣᱟ ᱢᱟᱨᱟᱝ ᱵᱩᱨᱩ ᱡᱟᱦᱮᱨ ᱮᱨᱟ ᱚᱱᱟ ᱥᱮᱵᱟ ᱠᱤᱱ ᱟᱛᱟᱝ ᱫᱟ ᱥᱮ ᱵᱟᱝ? ᱟᱞᱮ ᱢᱟ ᱠᱟᱬᱟ ᱢᱟᱹᱱᱢᱤ, ᱚᱸᱰᱮ ᱢᱟ ᱦᱟᱸᱜ ᱥᱟᱫᱚᱢ ᱪᱮᱛᱟᱱ ᱛᱮ ᱵᱟᱹᱠᱤᱱ ᱦᱤᱡᱩᱜᱼᱟ᱾ ᱦᱳᱭ, ᱦᱳᱭ᱾ ᱟᱫᱚ ᱩᱱ ᱥᱚᱢᱚᱭ ᱴᱷᱟᱹᱠᱩᱨᱮ ᱢᱮᱱᱫᱟ, ᱤᱧ ᱦᱟᱸᱜ ᱤᱧ ᱵᱷᱮᱡᱟ ᱠᱤᱱᱟ, ᱟᱯᱮ ᱡᱚᱠᱷᱚᱱ ᱯᱮ ᱵᱚᱸᱜᱟᱜᱼᱟ, ᱧᱮᱞ ᱠᱤᱱ ᱯᱮ ᱦᱟᱸᱜ ᱚᱜᱚᱢ ᱫᱚᱨᱭᱟ ᱛᱟᱞᱟ ᱠᱷᱚᱱ ᱥᱚᱱᱟ ᱰᱷᱮᱞᱟᱠ ᱞᱮᱠᱟ᱾ ᱟᱪᱪᱷᱟ᱾ ᱥᱚᱱᱟ ᱰᱷᱮᱞᱟᱠ ᱞᱮᱠᱟ ᱠᱤᱱ ᱨᱟᱠᱟᱵᱼᱟ ᱦᱟᱸᱜ, ᱠᱚᱭᱚᱜ ᱠᱤᱱ ᱯᱮ, ᱧᱮᱞ ᱧᱟᱢ ᱠᱤᱱᱟ ᱯᱮ ᱦᱟᱸᱜ᱾ ᱟᱫᱚ ᱡᱚᱠᱷᱚᱱ ᱠᱚ ᱵᱚᱸᱜᱟᱜ ᱠᱟᱱᱟ ᱜᱚᱴ ᱴᱟᱺᱰᱤ ᱨᱮ, ᱧᱮᱞ ᱟᱠᱚ ᱥᱟᱹᱨᱤ ᱜᱮ ᱮᱠᱫᱚᱢ ᱚᱜᱚᱢ ᱫᱚᱨᱭᱟ ᱫᱟᱜ ᱛᱟᱞᱟ ᱠᱷᱚᱱ ᱥᱚᱱᱟ ᱰᱷᱮᱞᱟᱠ ᱞᱮᱠᱟ ᱠᱤᱱ ᱨᱟᱠᱟᱵ ᱮᱱᱟ᱾ ᱟᱪᱪᱷᱟ᱾ ᱢᱟᱨᱟᱝ ᱵᱩᱨᱩ ᱡᱟᱦᱮᱨ ᱮᱨᱟ᱾ ᱢᱟᱨᱟᱝ ᱵᱩᱨᱩ ᱡᱟᱦᱮᱨ ᱮᱨᱟ᱾ ᱢᱟᱱᱮ ᱩᱱᱠᱤᱱ ᱥᱟᱹᱠᱷᱤ ᱠᱤᱱ ᱯᱨᱚᱢᱟᱱ ᱠᱮᱫᱟ ᱡᱮ ᱱᱚᱜᱼᱚᱭ ᱟᱯᱮᱭᱟᱜ ᱥᱮᱵᱟ ᱞᱤᱧ ᱧᱮᱞ ᱠᱮᱫᱟ ᱥᱮᱞᱤᱧ ᱟᱛᱟᱝ ᱠᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱢᱟ ᱱᱟᱦᱟᱜ ᱥᱮᱫᱟᱭ ᱡᱩᱜᱽ ᱨᱮᱱᱟᱜ ᱠᱟᱛᱷᱟ ᱠᱟᱱᱟ᱾ ᱩᱱ ᱫᱚ ᱫᱚᱨᱭᱟ ᱫᱷᱟᱨᱮ ᱨᱮᱜᱮ ᱯᱟᱞᱮᱫ ᱵᱚᱱ ᱛᱟᱦᱮᱸ ᱠᱟᱱ, ᱟᱨ ᱵᱟᱠᱷᱟᱱ ᱱᱩᱱᱟᱹᱜ ᱢᱟᱹᱱᱢᱤ ᱵᱟᱵᱚᱱ ᱛᱟᱦᱮᱸ ᱠᱟᱱᱟ᱾ ᱟᱫᱚ ᱱᱤᱛᱚᱜ ᱫᱚ ᱱᱟᱦᱟᱜ ᱫᱚᱨᱭᱟ ᱨᱮ ᱡᱩᱫᱤ ᱢᱟᱨᱟᱝ ᱵᱩᱨᱩ ᱡᱟᱦᱮᱨ ᱮᱨᱟ ᱥᱚᱱᱟ ᱰᱷᱮᱞᱟᱠ ᱠᱤᱱ ᱨᱟᱠᱟᱵᱼᱟ, ᱱᱚᱣᱟ ᱯᱟᱹᱨᱩᱲᱤᱭᱟᱹ ᱟᱹᱛᱩ ᱠᱷᱚᱱ ᱫᱚ ᱪᱤᱠᱟᱹᱢ ᱧᱮᱞ ᱧᱟᱢᱮᱭᱟ? ᱚᱦᱚᱢ ᱧᱮᱞ ᱧᱟᱢ ᱠᱮᱭᱟ᱾ ᱧᱮᱞ ᱧᱟᱢ ᱠᱮᱭᱟ᱾ ᱟᱫᱚ ᱚᱱᱮ ᱚᱱᱟ ᱠᱟᱛᱷᱟ ᱫᱤᱥᱟᱹ ᱠᱟᱛᱮ ᱜᱮ ᱟᱵᱚ ᱫᱚ ᱵᱤᱞᱤ ᱚᱸᱰᱮ ᱵᱚᱱ ᱞᱟᱜᱟᱣ ᱮᱫᱟ᱾ ᱟᱪᱪᱷᱟ᱾ ᱛᱟᱦᱚᱞᱮ ᱠᱷᱟᱱ ᱚᱱᱟ ᱵᱤᱞᱤ ᱫᱚ ᱢᱤᱫᱴᱟᱝ ᱚᱣᱟᱝ ᱠᱟᱱᱟ᱾ ᱡᱮᱢᱚᱱ ᱫᱷᱟᱹᱨᱛᱤ ᱨᱮ ᱯᱮ ᱦᱟᱹᱴᱤᱧ ᱫᱟᱜ ᱟᱨ ᱢᱤᱫ ᱦᱟᱹᱴᱤᱧ ᱜᱷᱩᱴᱩ ᱵᱚᱱ ᱞᱟᱹᱭᱫᱟ᱾ ᱛᱟᱦᱚᱞᱮ ᱚᱱᱠᱟ ᱜᱮ ᱚᱱᱟ ᱵᱤᱞᱤ ᱫᱚ ᱫᱟᱜ ᱛᱮᱜᱮ ᱯᱮᱨᱮᱡ ᱟᱠᱟᱱᱟ᱾ ᱟᱨ ᱚᱱᱟ ᱫᱟᱜ ᱛᱟᱞᱟᱨᱮ ᱧᱮᱞ ᱢᱮ ᱥᱚᱱᱟ ᱞᱮᱠᱟᱱ ᱰᱷᱮᱞᱟᱠ ᱢᱮᱱᱟᱜᱼᱟ᱾ ᱦᱚᱸ, ᱦᱚᱸ᱾ ᱟᱫᱚ ᱚᱱᱟ ᱡᱚᱠᱷᱚᱱ ᱠᱷᱟᱱ ᱜᱮ ᱦᱟᱸᱜ ᱩᱱᱠᱩ ᱜᱟᱹᱭ ᱠᱚ ᱞᱟᱜᱟ ᱯᱟᱨᱚᱢ ᱠᱚᱣᱟ ᱵᱚᱱ᱾ ᱟᱪᱪᱷᱟ, ᱟᱪᱪᱷᱟ᱾ ᱟᱫᱚ ᱚᱱᱟ ᱠᱚ ᱞᱮᱵᱮᱫ ᱯᱚᱥᱟᱜ ᱞᱮᱠᱷᱟᱱ ᱜᱮ ᱟᱫᱚ ᱩᱱᱠᱤᱱᱟᱜ ᱨᱩᱯ ᱵᱚᱱ ᱧᱮᱞ ᱧᱟᱢᱟ ᱡᱮ ᱦᱮᱸ, ᱱᱚᱣᱟ ᱟᱵᱚᱣᱟᱜ ᱠᱟᱹᱢᱤ ᱥᱚᱯᱷᱚᱞ ᱟᱠᱟᱱᱟ᱾ ᱟᱪᱪᱷᱟ, ᱟᱪᱪᱷᱟ᱾ ᱟᱫᱚ ᱚᱱᱟᱛᱮ ᱜᱚᱴ ᱵᱚᱸᱜᱟ ᱛᱟᱭᱱᱚᱢ ᱤᱥᱤᱱ ᱵᱟᱥᱟᱝ ᱠᱟᱛᱮ ᱵᱚᱱ ᱡᱚᱢ ᱧᱩᱭᱟ᱾ ᱡᱚᱠᱷᱚᱱ ᱜᱟᱹᱭ ᱠᱚ ᱨᱩᱣᱟᱹᱲ ᱠᱚᱣᱟ, ᱟᱫᱚ ᱜᱚᱴ ᱴᱟᱺᱰᱤ ᱥᱮᱫ ᱛᱮᱠᱚ ᱞᱟᱜᱟ ᱯᱟᱨᱚᱢ ᱠᱚᱣᱟ᱾ ᱟᱫᱚ ᱚᱱᱟ ᱜᱚᱴ ᱴᱟᱺᱰᱤ ᱛᱮ ᱞᱟᱜᱟ ᱯᱟᱨᱚᱢ ᱥᱚᱢᱚᱭ ᱡᱟᱦᱟᱸᱭ ᱵᱟᱝ ᱡᱟᱦᱟᱸᱭ ᱜᱮ ᱚᱱᱟ ᱵᱤᱞᱤ ᱫᱚ ᱞᱮᱵᱮᱫ ᱜᱮᱭᱟᱭ ᱱᱟᱦᱟᱜ᱾ ᱟᱫᱚ ᱚᱠᱚᱭᱴᱟᱜ ᱜᱟᱹᱭ ᱥᱮ ᱦᱟᱲᱟᱢ ᱰᱟᱝᱨᱟ ᱥᱮ ᱫᱟᱢᱠᱚᱢ ᱩᱱᱤ ᱞᱮᱵᱮᱫᱟᱭ, ᱩᱱᱤ ᱫᱚᱠᱚ ᱪᱩᱱᱟᱹᱣᱮᱭᱟ᱾ ᱟᱪᱪᱷᱟ᱾ ᱟᱹᱛᱩ ᱦᱚᱲ ᱛᱚ ᱚᱸᱰᱮ ᱠᱚ ᱛᱟᱦᱮᱱᱟ ᱛᱚ᱾ ᱛᱚ ᱪᱩᱱᱟᱹᱣ ᱠᱟᱛᱮ ᱩᱱᱤ ᱠᱚ ᱥᱟᱵᱮᱭᱟ, ᱥᱟᱵ ᱠᱟᱛᱮ ᱫᱚ ᱩᱱᱤ ᱜᱮ ᱯᱳᱭᱞᱳ ᱫᱮᱨᱮᱧ ᱨᱮ ᱥᱩᱱᱩᱢ ᱫᱚᱠᱚ ᱚᱡᱚᱜ ᱟᱭᱟ᱾ ᱟᱪᱪᱷᱟ᱾ ᱟᱫᱚ ᱩᱱᱤ ᱜᱮᱠᱚ ᱚᱡᱚᱜ ᱟᱭ ᱠᱷᱟᱱ, ᱟᱫᱚ ᱩᱱᱤ ᱫᱚ ᱡᱟᱦᱟᱸᱭ ᱢᱟᱹᱞᱤᱠ ᱠᱟᱱᱟᱭ, ᱩᱱᱤ ᱠᱚ ᱢᱮᱛᱟᱭᱟ, "ᱛᱟᱦᱞᱮ ᱱᱮᱥᱟᱜ ᱢᱟ ᱦᱟᱸᱜ ᱵᱟᱢ ᱛᱮᱭᱟᱨ ᱟᱠᱟᱱᱟ, ᱟᱫᱚ ᱱᱚᱣᱟ ᱨᱮᱱᱟᱜ ᱯᱟᱣᱱᱟ ᱫᱚ ᱟᱢ ᱠᱟᱞᱚᱢ ᱮᱢ ᱦᱩᱭᱩᱜ ᱛᱟᱢᱟ᱾" ᱟᱫᱚ ᱩᱱᱤ ᱠᱟᱞᱚᱢ ᱫᱚ ᱢᱤᱫ ᱴᱩᱠᱩᱡ ᱦᱟᱺᱰᱤ ᱞᱟᱜᱟᱣᱟᱭᱟ᱾ ᱟᱪᱪᱷᱟ, ᱟᱪᱪᱷᱟ᱾ ᱟᱨ ᱫᱤᱱ ᱠᱟᱞᱚᱢ ᱡᱟᱦᱟᱸᱭ ᱦᱟᱸᱜ ᱵᱤᱞᱤ ᱞᱮᱵᱮᱫ ᱞᱮᱫᱟ, ᱡᱟᱦᱟᱸᱭ ᱩᱨᱤᱡ, ᱟᱫᱚ ᱩᱱ ᱫᱚ ᱦᱟᱸᱜ ᱩᱱᱤ ᱫᱚ ᱱᱮᱥᱮ ᱮᱢᱚᱜ ᱠᱟᱱᱟ ᱦᱟᱸᱜ᱾ ᱚᱱᱟ ᱡᱟᱦᱟᱸᱭ ᱩᱨᱤᱡ ᱦᱟᱸᱜ ᱵᱤᱞᱤ ᱨᱟᱹᱯᱩᱫ ᱟᱠᱟᱫᱟ᱾ ᱦᱚᱸ, ᱦᱚᱸ, ᱦᱚᱸ᱾ ᱟᱨ ᱩᱱᱤᱜᱮ ᱯᱳᱭᱞᱳ ᱠᱚ ᱥᱩᱱᱩᱢ ᱠᱚ ᱚᱡᱚᱜᱮᱭᱟ ᱫᱮᱨᱮᱧ ᱨᱮ, ᱛᱚᱵᱮ ᱮᱱᱟᱜ ᱮᱴᱟᱜ ᱠᱚ ᱚᱡᱚᱜ ᱟᱠᱚᱣᱟ᱾ ᱟᱫᱚ ᱦᱟᱲᱟᱢ ᱦᱚᱲ ᱠᱚ ᱞᱟᱹᱭᱟ, ᱚᱠᱟ ᱞᱮᱠᱟᱱᱤᱡ ᱮ ᱞᱮᱵᱮᱫ ᱫᱟ ᱱᱟᱦᱟᱜ, ᱢᱟᱱᱮ ᱚᱱᱠᱟ ᱜᱮ ᱱᱚᱣᱟ ᱟᱹᱛᱩ ᱨᱮ ᱥᱟᱹᱜᱩᱱ ᱦᱤᱡᱩᱜᱼᱟ᱾ ᱟᱪᱪᱷᱟ᱾ ᱡᱩᱫᱤ ᱯᱮᱴᱷᱟᱲ ᱮ ᱞᱮᱵᱮᱫ ᱠᱮᱫᱟ, ᱛᱟᱦᱚᱞᱮ ᱠᱚ ᱞᱟᱹᱭᱟ ᱠᱩᱲᱤ ᱜᱤᱫᱽᱨᱟᱹ ᱠᱚ ᱵᱮᱥᱤ ᱠᱚ ᱡᱚᱱᱢᱚᱜᱼᱟ᱾ ᱡᱩᱫᱤ ᱫᱟᱢᱠᱚᱢ ᱮ ᱞᱮᱵᱮᱫ ᱠᱮᱫᱟ, ᱛᱟᱦᱚᱞᱮ ᱠᱚ ᱞᱟᱹᱭᱟ ᱵᱟᱝᱟ, ᱠᱚᱲᱟ ᱜᱤᱫᱽᱨᱟᱹ ᱠᱚ ᱵᱮᱥᱤ ᱠᱚ ᱡᱚᱱᱢᱚᱜᱼᱟ᱾ ᱟᱪᱪᱷᱟ᱾ ᱱᱚᱜᱼᱚ ᱱᱚᱝᱠᱟᱱᱟᱜ ᱪᱮᱫ ᱠᱚᱪᱚ ᱠᱚ ᱵᱟᱲᱟᱭ ᱛᱟᱦᱮᱸᱫ, ᱦᱟᱲᱟᱢ ᱰᱟᱝᱨᱟ ᱠᱷᱟᱱ ᱪᱮᱫ ᱞᱮᱠᱟ, ᱵᱩᱲᱦᱤ ᱜᱟᱹᱭ ᱠᱷᱟᱱ ᱪᱮᱫ ᱞᱮᱠᱟ, ᱚᱱᱟ ᱠᱚᱫᱚ ᱠᱚ ᱵᱟᱲᱟᱭ ᱛᱟᱦᱮᱸᱫ, ᱚᱱᱟᱛᱮ ᱥᱟᱹᱜᱩᱱ ᱠᱚ ᱧᱮᱞ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱝᱠᱟ ᱠᱟᱱᱟ ᱜᱚᱴ ᱵᱚᱸᱜᱟ ᱨᱮᱱᱟᱜ ᱱᱤᱭᱚᱢ ᱫᱚ᱾ ᱛᱟᱦᱚᱞᱮ ᱵᱩᱡᱷᱟᱹᱣ ᱠᱮᱫᱟ ᱵᱚᱱ, ᱚᱸᱰᱮ ᱫᱚ ᱮᱴᱟᱜ ᱵᱚᱸᱜᱟ ᱫᱚ ᱵᱟᱝᱟ, ᱜᱚᱴ ᱴᱟᱺᱰᱤ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚᱜᱮ, ᱟᱨ ᱥᱤᱢᱟᱹ ᱥᱟᱹᱲᱤ ᱜᱮ᱾ ᱛᱚᱵᱮ ᱱᱚᱰᱮ ᱫᱚ ᱛᱤᱨᱞᱟᱹ ᱦᱚᱯᱚᱱ ᱠᱚᱫᱚ ᱵᱟᱠᱚ ᱥᱮᱞᱮᱫᱚᱜᱼᱟ᱾ ᱚ, ᱵᱟᱠᱚ ᱥᱮᱞᱮᱫᱚᱜᱼᱟ? ᱵᱟᱝ᱾ ᱟᱪᱪᱷᱟ, ᱩᱱᱠᱩ ᱛᱟᱦᱚᱞᱮ ᱵᱚᱸᱜᱟ ᱥᱟᱛᱟᱨᱤᱡ ᱠᱚ ᱛᱟᱦᱚᱞᱮ ᱩᱱᱠᱩ ᱫᱚ ᱡᱚᱢ ᱫᱚ ᱵᱟᱝ ᱚᱸᱰᱮ ᱫᱚ, ᱜᱟᱱᱚᱜᱼᱟ? ᱛᱤᱨᱞᱟᱹ ᱦᱚᱯᱚᱱ ᱠᱚᱫᱚ ᱟᱵᱚ ᱫᱚ ᱡᱟᱦᱮᱨ ᱨᱮᱜᱮ ᱵᱚᱱ ᱤᱫᱤ ᱠᱚᱣᱟ᱾ ᱡᱟᱦᱮᱨ ᱨᱮᱜᱮ? ᱡᱟᱦᱟᱸ ᱨᱮ ᱡᱟᱦᱮᱨ ᱟᱭᱳᱣᱟᱜ ᱴᱷᱟᱶ ᱠᱟᱱᱟ᱾ ᱟᱪᱪᱷᱟ, ᱟᱪᱪᱷᱟ᱾ ᱡᱟᱦᱮᱨ ᱵᱚᱸᱜᱟ ᱵᱟᱫ ᱠᱟᱛᱮ ᱡᱟᱦᱟᱸ ᱠᱚᱨᱮ ᱵᱚᱸᱜᱟ ᱵᱩᱨᱩ ᱦᱩᱭᱩᱜᱼᱟ, ᱚᱱᱟ ᱠᱚᱨᱮ ᱫᱚ ᱵᱟᱹᱲᱛᱤ ᱠᱟᱭ ᱨᱮᱜᱮ ᱛᱤᱨᱞᱟᱹ ᱦᱚᱯᱚᱱ ᱠᱚᱫᱚ ᱵᱟᱵᱚᱱ ᱤᱫᱤ ᱟᱠᱟᱫ ᱠᱚᱣᱟ, ᱵᱟᱵᱚᱱ ᱥᱮᱞᱮᱫ ᱟᱠᱟᱫ ᱠᱚᱣᱟ᱾ ᱡᱮᱢᱚᱱ ᱢᱟᱜᱽ ᱥᱟᱞᱮ ᱵᱚᱸᱜᱟ ᱵᱩᱨᱩ, ᱚᱸᱰᱮ ᱦᱚᱸ ᱛᱤᱨᱞᱟᱹ ᱦᱚᱯᱚᱱ ᱵᱟᱠᱚ ᱥᱮᱞᱮᱫᱚᱜ ᱠᱟᱱᱟ᱾ ᱚᱱᱠᱟᱛᱮ ᱜᱚᱴ ᱵᱚᱸᱜᱟ ᱨᱮᱦᱚᱸ ᱛᱤᱨᱞᱟᱹ ᱦᱚᱯᱚᱱ ᱠᱚᱫᱚ ᱵᱟᱠᱚ ᱪᱟᱞᱟᱜᱼᱟ᱾ ᱟᱫᱚ ᱚᱱᱟ ᱫᱟᱸᱥᱟᱭ ᱵᱚᱸᱜᱟ ᱢᱩᱪᱟᱹᱫ ᱦᱤᱞᱳᱜ ᱡᱟᱦᱟᱸ ᱜᱚᱴ ᱵᱚᱱ ᱵᱚᱸᱜᱟᱭᱮᱱ ᱫᱚ, ᱟᱫᱚ ᱩᱱᱤ ᱵᱚᱱ ᱪᱩᱱᱟᱹᱣ ᱠᱮᱫᱮᱭᱟ, ᱡᱟᱦᱟᱸᱭ ᱵᱤᱞᱤ ᱞᱮᱵᱮᱫ ᱠᱮᱫᱟᱭ᱾ ᱟᱫᱚ ᱩᱱᱤ ᱯᱳᱭᱞᱳ ᱥᱩᱱᱩᱢ ᱵᱚᱱ ᱚᱡᱚᱜ ᱟᱫᱮᱭᱟ, ᱤᱱᱟᱹ ᱛᱟᱭᱚᱢ ᱢᱟᱹᱡᱷᱤ ᱚᱲᱟᱜ ᱨᱮᱠᱚ ᱚᱡᱚᱜ ᱟᱠᱚᱣᱟ, ᱟᱫᱚ ᱡᱷᱚᱛᱚ ᱦᱚᱲ ᱠᱚ ᱚᱡᱚᱜ ᱟᱠᱚ ᱥᱩᱱᱩᱢ᱾ ᱟᱫᱚ ᱤᱱᱟᱹ ᱦᱤᱞᱳᱜ ᱜᱮ ᱚᱱᱮ ᱡᱮ ᱦᱟᱴᱟᱜ ᱛᱮ ᱦᱟᱸᱜ ᱮ ᱦᱮᱨᱢᱮᱫ ᱠᱟᱛᱮ ᱨᱩᱣᱟᱹᱲ ᱦᱤᱡᱩᱜ ᱠᱟᱱ ᱫᱚ, ᱚᱱᱟ ᱜᱮᱠᱚ ᱞᱟᱹᱭᱟ ᱡᱮ ᱱᱟᱭᱠᱮ ᱵᱟᱵᱟ ᱛᱮᱦᱮᱧ ᱫᱚ ᱦᱟᱴᱟᱜ ᱛᱮ ᱦᱮᱨᱢᱮᱫ ᱠᱟᱛᱮ ᱥᱚᱦᱨᱟᱭᱮ ᱟᱛᱟᱝ ᱫᱟᱨᱟᱢ ᱟᱹᱜᱩ ᱠᱮᱫᱟ᱾ ᱟᱪᱪᱷᱟ, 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 ᱟᱪᱪᱷᱟ᱾ ᱟᱫᱚ ᱤᱱᱟᱹ ᱦᱤᱞᱳᱜ ᱨᱮᱜᱮ ᱟᱵᱚ ᱫᱚᱵᱚᱱ ᱩᱢ ᱱᱟᱲᱠᱟ ᱟᱠᱟᱱᱟ ᱦᱟᱸᱜ᱾ ᱟᱫᱚ ᱚᱱᱟᱛᱮ ᱫᱚ ᱠᱚ ᱞᱟᱹᱭᱟ ᱩᱢ ᱢᱟᱦᱟ᱾ ᱫᱟᱸᱥᱟᱭ ᱵᱚᱸᱜᱟ ᱢᱩᱪᱟᱹᱫ ᱦᱤᱞᱳᱜ ᱟᱵᱚ ᱫᱚ ᱩᱢ ᱱᱟᱲᱠᱟ ᱠᱟᱛᱮ ᱵᱚᱱ ᱵᱚᱸᱜᱟᱜᱼᱟ ᱜᱚᱴ ᱴᱟᱺᱰᱤ ᱨᱮ, ᱟᱨ ᱥᱚᱦᱨᱟᱭ ᱵᱚᱱ ᱟᱛᱟᱝ ᱟᱫᱮᱨ ᱠᱮᱫᱟ᱾ ᱟᱪᱪᱷᱟ, ᱟᱪᱪᱷᱟ, ᱟᱪᱪᱷᱟ᱾ ᱱᱚᱣᱟ ᱦᱩᱭᱩᱜ ᱠᱟᱱᱟ ᱜᱚᱴ ᱵᱚᱸᱜᱟ ᱨᱮᱱᱟᱜ ᱠᱟᱛᱷᱟ᱾ ᱢᱟ ᱛᱚᱵᱮ ᱠᱷᱟᱱ ᱡᱚᱦᱟᱨ ᱜᱮ᱾ ᱦᱳᱭ, ᱢᱟ ᱛᱟᱦᱚᱞᱮ ᱠᱷᱟᱱ ᱡᱚᱦᱟᱨ ᱜᱮ᱾